ᱵᱩᱡᱷᱟᱹᱣ ᱠᱮᱫᱟ ᱡᱮ ᱱᱚᱰᱮᱱ ᱠᱚ ᱟᱹᱫᱤᱵᱟᱹᱥᱤ ᱟᱨ ᱟᱹᱫᱤᱢ ᱡᱚᱱᱡᱟᱹᱛᱤ ᱯᱟᱦᱟᱲᱤᱭᱟ ᱠᱚᱣᱟᱜ ᱨᱮᱸᱜᱮᱡ ᱛᱮᱛᱟᱝ ᱚᱱᱟᱧ ᱵᱩᱡᱷᱟᱹᱣ ᱠᱮᱫᱟ᱾ ᱟᱨ ᱱᱚᱣᱟ ᱫᱚ ᱮᱭᱥᱮ ᱫᱚ ᱟᱱᱫᱟᱡᱤ ᱛᱮᱫᱚ ᱱᱚᱰᱮ ᱫᱚ ᱩᱱᱟᱹᱜ ᱦᱚᱲ ᱵᱟᱯᱮ ᱦᱮᱡ ᱟᱠᱟᱱᱟ᱾ ᱱᱚᱰᱮ ᱫᱚ ᱠᱮᱱᱫᱨᱚ ᱥᱚᱨᱠᱟᱨ ᱟᱹᱱ ᱠᱟᱹᱱᱩᱱᱮ ᱵᱮᱱᱟᱣ ᱠᱮᱫᱟ 2006 ᱨᱮ᱾ ᱚᱱᱟ ᱧᱩᱛᱩᱢ ᱫᱚ ᱦᱩᱭᱱᱟ ᱵᱚᱱ ᱠᱟᱹᱱᱩᱱ, ᱵᱚᱱ ᱚᱫᱷᱤᱠᱟᱨ ᱚᱫᱷᱤᱱᱤᱭᱚᱢ᱾ ᱟᱨ ᱱᱚᱣᱟ ᱠᱟᱹᱱᱩᱱ ᱫᱚ ᱚᱱᱠᱟᱭ ᱵᱮᱱᱟᱣ ᱠᱮᱫᱟ ᱡᱮ ᱵᱤᱨ ᱮᱞᱟᱠᱟ ᱨᱮ ᱚᱠᱚᱭ ᱠᱚ ᱟᱹᱫᱤᱵᱟᱹᱥᱤ ᱨᱮᱸᱜᱮᱡ ᱱᱟᱪᱟᱨ ᱟᱹᱫᱤᱢ ᱡᱚᱱᱡᱟᱹᱛᱤ ᱠᱚ ᱢᱮᱱᱟᱜ ᱠᱚᱣᱟ, ᱡᱩᱢᱤ ᱡᱟᱭᱜᱟ ᱵᱟᱹᱱᱩᱜ ᱛᱟᱠᱚᱣᱟ, ᱩᱱᱠᱩᱣᱟᱜ ᱡᱩᱨᱤ ᱯᱟᱹᱨᱤ ᱧᱩᱛᱩᱢ ᱛᱮ ᱵᱚᱱ ᱯᱟᱴᱴᱟ ᱮᱢᱟᱣᱟᱠᱚ ᱯᱮ᱾ ᱱᱚᱣᱟ ᱫᱚ ᱠᱮᱱᱫᱨᱚ ᱥᱚᱨᱠᱟᱨᱟᱜ ᱟᱹᱱ᱾ ᱟᱨ ᱚᱱᱟ ᱧᱟᱢ ᱠᱟᱛᱮ ᱛᱮᱦᱮᱧ ᱫᱷᱟᱹᱵᱤᱡ ᱟᱵᱚ ᱫᱚ ᱪᱷᱤᱴ ᱯᱷᱩᱴ ᱵᱚᱱ ᱧᱟᱢ ᱟᱠᱟᱫᱟ, ᱢᱤᱫ ᱵᱟᱨ ᱦᱚᱲ ᱠᱚ ᱧᱟᱢ ᱟᱠᱟᱫᱟ᱾ ᱛᱤᱱ ᱨᱮ ᱡᱷᱟᱲᱠᱷᱚᱸᱰ ᱨᱟᱡᱽ ᱟᱞᱟᱜᱚᱜ ᱠᱟᱱᱟ, ᱩᱱ ᱡᱚᱠᱷᱮᱡ ᱜᱚᱴᱟ ᱱᱚᱣᱟ ᱡᱷᱟᱲᱠᱷᱚᱸᱰ ᱨᱮᱱ ᱟᱹᱫᱤᱵᱟᱹᱥᱤ ᱥᱟᱱᱛᱟᱞ ᱦᱚᱯᱚᱱ ᱠᱚ, ᱟᱹᱫᱤᱢ ᱡᱚᱱᱡᱟᱹᱛᱤ ᱯᱟᱦᱟᱲᱤᱭᱟ ᱠᱚ, ᱩᱱᱠᱩ ᱫᱚ ᱠᱚᱲᱟᱢ ᱠᱚ ᱪᱮᱴᱟᱜ ᱮᱱᱟ᱾ ᱪᱮᱫ ᱢᱮᱱ ᱠᱟᱛᱮ ᱠᱚ ᱪᱮᱴᱟᱜ ᱮᱱᱟ? ᱦᱚᱦᱚ ᱠᱮᱫᱟ ᱠᱚ, "ᱡᱷᱟᱲᱠᱷᱚᱸᱰ ᱨᱟᱡᱽ ᱫᱚ ᱚᱠᱚᱭᱟᱜ? ᱟᱵᱚᱣᱟᱜ, ᱟᱵᱚᱣᱟᱜ᱾ ᱡᱷᱟᱲᱠᱷᱚᱸᱰ ᱨᱟᱡᱽ ᱫᱚ ᱚᱠᱚᱭᱟᱜ? ᱟᱵᱚᱣᱟᱜ, ᱟᱵᱚᱣᱟᱜ᱾" ᱠᱚᱲᱟᱢ ᱠᱚ ᱫᱟᱞ ᱮᱱᱟ᱾ ᱛᱮᱦᱮᱧ 25 ᱵᱚᱪᱷᱚᱨ ᱦᱩᱭᱩᱜ ᱠᱟᱱᱟ ᱱᱚᱣᱟ ᱡᱷᱟᱲᱠᱷᱚᱸᱰ ᱨᱟᱡᱽ ᱟᱞᱟᱜ ᱠᱟᱛᱮ᱾ ᱟᱨ ᱚᱠᱟᱴᱟᱜ ᱟᱵᱚ ᱵᱚᱱ ᱫᱟᱞ ᱞᱮᱱ, ᱡᱷᱟᱲᱠᱷᱚᱸᱰ ᱨᱟᱡᱽ ᱫᱚ ᱟᱵᱚᱣᱟᱜ, ᱛᱮᱦᱮᱧ ᱫᱚ ᱡᱩᱢᱤ ᱡᱟᱭᱜᱟ ᱟᱨ ᱵᱤᱨ ᱵᱩᱨᱩ ᱫᱟᱜ ᱡᱚᱛᱚ ᱟᱵᱚᱣᱟᱜ ᱛᱤ ᱠᱷᱚᱱ ᱪᱟᱵᱟᱜ ᱠᱟᱱᱟ᱾ ᱧᱮᱞᱚᱜᱚᱜ ᱠᱟᱱᱟ, ᱟᱞᱮ ᱞᱮ ᱥᱟᱨᱵᱷᱮ ᱠᱮᱫᱟ, ᱯᱟᱹᱠᱩᱲ ᱠᱷᱚᱱ ᱫᱩᱢᱠᱟ ᱫᱷᱟᱹᱵᱤᱡ 113 ᱠᱤᱞᱳᱢᱤᱴᱟᱨ ᱞᱮ ᱥᱟᱨᱵᱷᱮ ᱠᱮᱫᱟ᱾ ᱟᱨ ᱥᱟᱨᱵᱷᱮ ᱠᱟᱛᱮ ᱞᱮ ᱵᱟᱰᱟᱭ ᱠᱮᱫᱟ ᱡᱮ ᱨᱳᱰ ᱟᱲᱮ ᱟᱲᱮ ᱛᱮ ᱛᱤᱱᱟᱹᱜ ᱠᱷᱮᱛ ᱢᱮᱱᱟᱜᱼᱟ, ᱚᱱᱟ ᱫᱚ ᱡᱚᱛᱚ ᱠᱷᱮᱛ ᱱᱤᱛᱚᱜ ᱫᱚ ᱵᱚᱧᱡᱚᱨᱚᱜ ᱠᱟᱱᱟ, ᱚᱱᱟ ᱠᱚᱭᱞᱟ ᱨᱮᱭᱟᱜ ᱰᱟᱥᱴ ᱛᱮ ᱯᱮᱨᱮᱡᱚᱜ ᱠᱟᱱᱟ, ᱵᱟᱠᱚ ᱪᱟᱥ ᱫᱟᱲᱮᱭᱟᱜ ᱠᱟᱱᱟ᱾ ᱩᱱᱠᱩᱣᱟᱜ ᱨᱳᱰ ᱟᱲᱮ ᱛᱮ ᱮᱠᱥᱤᱰᱮᱱᱴ ᱦᱩᱭᱩᱜ ᱠᱟᱱᱟ, ᱦᱚᱲ ᱠᱚ ᱛᱮᱱ ᱜᱚᱡᱮᱫ ᱠᱚᱣᱟ, ᱜᱟᱹᱭ ᱰᱟᱝᱨᱟ ᱠᱚ ᱛᱮᱱ ᱜᱚᱡᱮᱫ ᱠᱚᱣᱟ, ᱥᱤᱢ ᱥᱩᱠᱨᱤ ᱢᱮᱨᱚᱢ ᱵᱷᱤᱰᱤ ᱠᱚ ᱛᱮᱱ ᱜᱚᱡᱮᱫ ᱠᱚᱣᱟ᱾ ᱟᱨ ᱚᱱᱟᱨᱮ ᱫᱟᱞᱟᱞ ᱯᱷᱤᱴ ᱢᱮᱱᱟᱜ ᱠᱚᱣᱟ᱾ ᱚᱠᱚᱭᱟᱜ ᱚᱲᱟᱜ ᱨᱮ ᱦᱚᱲ ᱠᱚ ᱛᱮᱱ ᱜᱚᱡ ᱮᱱᱟ, ᱩᱱᱠᱩ ᱫᱚ ᱯᱚᱭᱥᱟ ᱵᱟᱠᱚ ᱧᱟᱢ ᱞᱮᱫᱟ, ᱛᱷᱚᱲᱟ ᱛᱷᱩᱲᱤ ᱠᱚ ᱧᱟᱢ ᱠᱮᱫᱟ᱾ ᱟᱨ ᱩᱱᱠᱩ ᱵᱟᱹᱠᱤ ᱫᱟᱞᱟᱞ ᱩᱱᱠᱩᱣᱟᱜ ᱛᱤ ᱨᱮ ᱯᱟᱲᱟᱣ ᱮᱱᱟ, ᱩᱱᱠᱩ ᱠᱚ ᱢᱟᱞᱟᱢᱟᱞ ᱮᱱᱟ, ᱩᱱᱠᱩ ᱨᱮᱱ ᱦᱚᱲ ᱩᱱᱠᱩ ᱠᱚ ᱱᱚᱥᱴᱚ ᱪᱟᱵᱟᱭᱮᱱᱟ᱾ ᱱᱚᱝᱠᱟᱱᱟᱜ ᱯᱚᱨᱤᱥᱛᱷᱤᱛᱤ᱾ ᱟᱫᱚ ᱚᱱᱟ ᱤᱭᱟᱹᱛᱮ ᱤᱧ ᱟᱹᱰᱤ ᱠᱩᱥᱤ ᱟᱨ ᱨᱟᱹᱥᱠᱟᱹᱧ ᱟᱹᱭᱠᱟᱹᱣ ᱮᱫᱟ ᱟᱯᱮ ᱧᱮᱞᱛᱮ᱾ ᱮᱱᱛᱮ ᱱᱚᱝᱠᱟ ᱜᱮ ᱡᱚᱢ ᱠᱟᱛᱮ ᱟᱨᱦᱚᱸ ᱢᱚᱡᱽ ᱛᱮ ᱡᱩᱫᱤ ᱟᱵᱚᱣᱟᱜ ᱠᱟᱛᱷᱟ ᱡᱷᱟᱲᱠᱷᱚᱸᱰ ᱥᱚᱨᱠᱟᱨ ᱵᱟᱭ ᱟᱸᱡᱚᱢᱮᱫ ᱠᱟᱱ ᱠᱷᱟᱱ, ᱛᱚᱵᱮ ᱠᱷᱟᱡ ᱫᱚ ᱱᱚᱝᱠᱟ ᱜᱮ ᱟᱵᱚ ᱨᱳᱰ ᱵᱚᱱ ᱡᱟᱢᱟ᱾ ᱛᱤᱱ ᱫᱷᱟᱹᱵᱤᱡ ᱟᱵᱚᱣᱟᱜ ᱟᱣᱟᱡᱽ ᱵᱟᱝ ᱟᱸᱡᱚᱢᱚᱜᱼᱟ, ᱩᱱ ᱫᱷᱟᱹᱵᱤᱡ ᱮᱱᱛᱮ ᱡᱷᱟᱲᱠᱷᱚᱸᱰ ᱥᱚᱨᱠᱟᱨ, ᱱᱩᱭ ᱫᱚ ᱦᱚᱲ ᱥᱚᱨᱠᱟᱨ ᱠᱟᱱᱟᱭ, ᱟᱵᱚᱨᱮᱱ ᱠᱟᱱᱟᱭ᱾ ᱟᱨ ᱱᱤᱛᱚᱜ ᱫᱚ ᱱᱩᱭ ᱟᱵᱚᱣᱟᱜ ᱡᱤᱱᱤᱥ ᱵᱤᱫᱮᱥᱤ ᱠᱳᱢᱯᱟᱱᱤ, ᱵᱟᱨᱦᱮ ᱨᱮᱱ ᱠᱳᱢᱯᱟᱱᱤ ᱮᱢᱟᱣᱟᱠᱚ ᱠᱟᱱᱟ᱾ ᱟᱢᱲᱟ ᱯᱟᱲᱟ ᱧᱮᱞ ᱯᱮ, ᱱᱚᱰᱮ ᱜᱩᱯᱤ ᱠᱟᱸᱫᱚᱨ ᱧᱮᱞ ᱯᱮ, ᱚᱸᱰᱮ ᱦᱟᱱᱟ ᱠᱟᱴᱷᱟᱞ ᱜᱮ ᱟᱹᱛᱩ ᱪᱟᱵᱟᱭᱮᱱᱟ, ᱵᱤᱥᱩᱱᱯᱩᱨ ᱪᱟᱵᱟᱭᱮᱱᱟ, ᱥᱤᱝ ᱰᱟᱹᱦᱨᱤ ᱪᱟᱵᱟᱜ ᱠᱟᱱᱟ, ᱪᱤᱞᱜᱩ ᱟᱹᱛᱩ ᱪᱟᱵᱟᱭᱮᱱᱟ᱾ ᱟᱨ ᱚᱸᱰᱮ ᱫᱚ ᱠᱚᱞᱚᱱᱤ ᱠᱚ ᱵᱮᱱᱟᱣ ᱟᱠᱟᱫ ᱠᱚᱣᱟ, ᱠᱟᱹᱴᱤᱡ ᱠᱟᱹᱴᱤᱡ ᱠᱚᱞᱚᱱᱤ᱾ ᱚᱱᱟ ᱠᱚᱞᱚᱱᱤ ᱵᱷᱤᱛᱨᱤ ᱠᱷᱚᱱ ᱚᱱᱱᱚ ᱢᱚᱴᱟ ᱫᱟᱜ ᱩᱰᱩᱠᱚᱜ ᱠᱟᱱᱟ᱾ ᱪᱮᱠᱟ ᱛᱮᱠᱚ ᱛᱟᱦᱮᱱᱟ ᱦᱚᱲ? ᱥᱤᱧ ᱢᱟᱨᱥᱟᱞ ᱫᱚ ᱥᱩᱲᱮᱱ ᱜᱮ ᱚᱲᱟᱜ, ᱟᱨᱦᱚᱸ ᱧᱤᱫᱟᱹ ᱵᱷᱤᱛᱟᱹᱨ ᱛᱮ ᱚᱱᱟ ᱫᱚᱠᱚ ᱥᱟᱹᱛ ᱠᱟᱜ ᱠᱟᱱᱟ᱾ ᱱᱚᱜᱼᱚ ᱱᱚᱣᱟ ᱚᱵᱚᱥᱛᱷᱟ ᱨᱮ ᱢᱮᱱᱟᱜ ᱠᱚᱣᱟ ᱦᱚᱲ᱾ ᱵᱚᱛᱚᱨ᱾ ᱢᱮᱱᱠᱷᱟᱱ ᱠᱳᱢᱯᱟᱱᱤ ᱨᱮᱱ ᱯᱩᱞᱤᱥ ᱦᱚᱸᱠᱚ ᱵᱚᱛᱚᱨ ᱟᱠᱚ ᱠᱟᱱᱟ᱾ ᱟᱭᱢᱟ ᱚᱲᱟᱜ ᱛᱮ ᱤᱧᱤᱧ ᱪᱟᱞᱟᱣ ᱮᱱᱟ, ᱩᱱᱠᱩᱧ ᱠᱩᱞᱤᱭᱮᱫ ᱠᱚᱣᱟ, ᱵᱚᱛᱚᱨ ᱛᱮ ᱵᱟᱠᱚ ᱨᱚᱲ ᱫᱟᱲᱮᱭᱟᱜ ᱠᱟᱱᱟ ᱦᱚᱲ᱾ ᱜᱟᱯᱟ ᱪᱮᱫ ᱦᱩᱭᱩᱜᱼᱟ? ᱟᱢ ᱢᱟ ᱱᱚᱰᱮ ᱠᱷᱚᱱ ᱪᱟᱞᱟᱜᱼᱟ, ᱟᱞᱮ ᱫᱚ ᱠᱳᱢᱯᱟᱱᱤ ᱯᱷᱟᱥᱟᱣ ᱞᱮᱭᱟ ᱠᱮᱥ ᱨᱮ, ᱡᱮᱦᱮᱞ ᱮ ᱠᱩᱞ ᱞᱮᱭᱟ, ᱟᱨ ᱟᱞᱮ ᱨᱮᱱ ᱵᱟᱵᱟ ᱦᱚᱲ ᱡᱮᱦᱮᱞ ᱮ ᱪᱟᱞᱟᱣ ᱞᱮᱱᱠᱷᱟᱱ ᱟᱞᱮ ᱫᱚ ᱪᱮᱫ ᱞᱮ ᱪᱮᱠᱟᱭᱟ, ᱪᱮᱫ ᱞᱮ ᱡᱚᱢᱟ, ᱪᱮᱫ ᱞᱮ ᱧᱩᱭᱟ? ᱱᱚᱜᱼᱚ ᱱᱚᱣᱟ ᱯᱚᱨᱤᱥᱛᱷᱤᱛᱤ ᱦᱮᱡ ᱮᱱᱟ᱾ ᱤᱧ ᱡᱚᱛᱚ ᱠᱷᱚᱱ ᱵᱷᱚᱭᱟᱱᱚᱠ ᱵᱚᱛᱚᱨ ᱨᱮᱱᱟᱜ ᱫᱚ ᱟᱨᱦᱚᱸ ᱟᱹᱫᱤᱢ ᱡᱚᱱᱡᱟᱛᱤ ᱯᱟᱦᱟᱲᱤᱭᱟ ᱠᱚ, ᱩᱱᱠᱩᱣᱟᱜ ᱧᱩᱛᱩᱢ ᱨᱮᱫᱚ ᱡᱩᱢᱤ ᱡᱟᱭᱜᱟ ᱵᱟᱹᱱᱩᱜᱼᱟ, ᱥᱮᱴᱮᱞᱢᱮᱱᱴ ᱵᱟᱹᱱᱩᱜ ᱛᱟᱠᱚᱣᱟ᱾ ᱟᱨ ᱟᱵᱚ ᱫᱚᱵᱚᱱ ᱦᱚᱦᱚᱭᱮᱫᱟ, ᱡᱚᱞ, ᱡᱚᱝᱜᱚᱞ, ᱡᱟᱢᱤᱱ, ᱱᱚᱣᱟ ᱵᱚᱱ ᱨᱚᱠᱠᱷᱟᱭᱟ, ᱱᱚᱣᱟ ᱫᱚ ᱚᱠᱚᱭᱟᱜ? ᱟᱵᱚᱣᱟᱜ, ᱟᱵᱚᱣᱟᱜ᱾ ᱟᱨ ᱛᱮᱦᱮᱧ ᱫᱚ ᱚᱱᱟ ᱡᱚᱞ, ᱡᱚᱝᱜᱚᱞ, ᱡᱟᱢᱤᱱ ᱡᱚᱛᱚ ᱩᱱᱠᱩ ᱠᱳᱢᱯᱟᱱᱤ ᱣᱟᱜ ᱛᱤᱨᱮ ᱪᱟᱞᱟᱣ ᱡᱚᱢᱟᱣ ᱠᱟᱱᱟ᱾ ᱟᱨ ᱱᱩᱠᱩ ᱚᱯᱷᱤᱥᱟᱨ ᱠᱚ, ᱱᱩᱠᱩ ᱦᱚᱸ ᱩᱱᱠᱩ ᱜᱮᱠᱚ ᱜᱚᱲᱚ ᱟᱠᱚ ᱠᱟᱱᱟ, ᱩᱱᱠᱩ ᱴᱷᱮᱱ ᱠᱷᱚᱱ ᱱᱩᱠᱩ ᱦᱚᱸ ᱴᱟᱠᱟ ᱠᱚ ᱧᱟᱢ ᱮᱫᱟ᱾ ᱤᱧᱤᱧ ᱪᱟᱞᱟᱜ ᱠᱟᱱ ᱛᱟᱦᱮᱸ ᱠᱟᱱᱟ 1 ᱛᱟᱹᱨᱤᱠᱷ ᱫᱩᱢᱠᱟ ᱛᱮ, ᱦᱟᱱᱟ ᱥᱤᱫᱷᱟᱹ ᱯᱷᱩᱞᱳ ᱡᱷᱟᱱᱳ ᱪᱚᱠ ᱨᱮ ᱜᱟᱹᱰᱤ ᱛᱤᱸᱜᱩ ᱠᱮᱫᱟ᱾ ᱰᱨᱟᱭᱵᱷᱟᱨ ᱮ ᱢᱮᱱᱫᱟ, "ᱵᱮᱞᱴ ᱤᱧ ᱛᱚᱞ ᱞᱮᱜᱮ, ᱵᱟᱠᱷᱟᱡ ᱠᱚ ᱯᱷᱟᱭᱤᱱ ᱞᱮᱭᱟ᱾" ᱛᱟᱦᱞᱮ ᱦᱚᱸ ᱩᱱᱟᱹᱜ ᱫᱤᱱ ᱢᱟ ᱵᱟᱠᱚ ᱛᱚᱞᱮᱫ ᱛᱟᱦᱮᱸᱫ, ᱱᱤᱛᱚᱜ ᱫᱚ ᱪᱮᱫᱟᱜ ᱯᱮ ᱛᱚᱞ ᱫᱟ? ᱟᱫᱚ ᱢᱮᱱᱫᱟ, "ᱪᱮᱫ ᱮᱢ ᱢᱮᱱᱟ, ᱵᱟᱞᱮ ᱛᱚᱞ ᱞᱮᱠᱷᱟᱱ 6000 ᱴᱟᱠᱟ ᱠᱚ ᱡᱩᱨᱢᱟᱱᱟᱭᱤᱧᱟ, ᱟᱨ ᱚᱱᱟ ᱡᱩᱨᱢᱟᱱᱟ ᱴᱟᱠᱟ ᱫᱚ ᱢᱟᱭᱭᱟ ᱥᱟᱢᱟᱱ ᱭᱳᱡᱚᱱᱟ ᱛᱮ ᱪᱟᱞᱟᱜᱼᱟ᱾" ᱱᱚᱰᱮ ᱫᱚ ᱟᱹᱫᱤᱵᱟᱹᱥᱤ ᱠᱚᱣᱟᱜ ᱡᱩᱢᱤ ᱩᱡᱟᱹᱲᱚᱜ ᱠᱟᱱᱟ᱾ ᱱᱚᱰᱮ ᱫᱚ ᱫᱟᱭᱟ ᱢᱟᱭᱟ ᱫᱚ ᱵᱟᱹᱱᱩᱜ ᱛᱟᱭᱟ᱾ ᱟᱨ ᱱᱚᱰᱮ ᱠᱷᱚᱱ ᱚᱠᱟᱴᱟᱜ ᱴᱟᱠᱟᱭ ᱧᱟᱢ ᱮᱫᱟ, ᱚᱱᱟ ᱫᱚ ᱦᱟᱱᱛᱮ ᱢᱟᱭᱭᱟ ᱥᱟᱢᱟᱱ ᱭᱳᱡᱚᱱᱟ ᱥᱮᱫ ᱪᱟᱞᱟᱜ ᱠᱟᱱᱟ᱾ ᱟᱹᱫᱤᱵᱟᱹᱥᱤ ᱦᱚᱲ ᱠᱚ ᱦᱚᱭ ᱵᱷᱟᱨᱰᱩ ᱞᱮᱠᱟ ᱠᱤᱪᱷᱩ ᱫᱤᱱ ᱵᱟᱫ ᱠᱚ ᱚᱴᱟᱝᱚᱜᱼᱟ᱾ ᱱᱚᱣᱟ ᱫᱚ ᱚᱞ ᱫᱚᱦᱚ ᱠᱟᱜ ᱯᱮ, ᱚᱠᱚᱭ ᱦᱚᱲ ᱦᱚᱸ ᱚᱱᱟ ᱠᱚᱨᱮ ᱵᱟᱠᱚ ᱛᱟᱦᱮᱸ ᱫᱟᱲᱮᱭᱟᱜᱼᱟ᱾ ᱮᱱᱛᱮ ᱠᱳᱢᱯᱟᱱᱤ ᱩᱱᱤ ᱟᱡ ᱚᱠᱟᱴᱟᱜ ᱞᱟᱵᱷ ᱮ ᱧᱟᱢᱟ, ᱚᱱᱟ ᱞᱟᱵᱷ ᱤᱭᱟᱹᱛᱮ ᱡᱚᱛᱚ ᱦᱚᱲ ᱠᱚ ᱨᱚᱸᱫᱟᱣ ᱪᱟᱵᱟ ᱠᱟᱛᱮ ᱩᱱᱤ ᱫᱚ ᱚᱱᱟ ᱠᱟᱹᱢᱤᱭᱮ ᱯᱩᱨᱟᱹᱣ ᱛᱮ ᱟᱭᱟᱜ ᱠᱚᱭᱞᱟ ᱠᱷᱟᱫᱟᱱᱮ ᱞᱟᱭᱟ᱾ ᱱᱚᱣᱟ ᱠᱟᱱᱟ ᱯᱚᱨᱤᱥᱛᱷᱤᱛᱤ᱾ ᱟᱫᱚ ᱛᱮᱦᱮᱧ ᱟᱯᱮ ᱥᱚᱱᱛᱚᱨᱚᱜ ᱯᱮ᱾ ᱟᱨᱦᱚᱸ ᱫᱤᱞᱞᱤ ᱠᱷᱚᱱ ᱱᱟᱦᱟᱜ 17 ᱛᱟᱹᱨᱤᱠᱷ ᱮ ᱦᱤᱡᱩᱜ ᱠᱟᱱᱟ᱾ ᱚᱱᱟᱜᱮ ᱱᱟᱦᱟᱜ ᱱᱤᱛᱚᱜ ᱱᱩᱠᱩ ᱱᱮᱛᱟ ᱛᱟᱞᱮ ᱞᱮ ᱜᱟᱞᱢᱟᱨᱟᱣᱟ᱾ ᱱᱚᱰᱮ ᱜᱩᱢᱟ ᱢᱳᱲ ᱥᱮ ᱚᱠᱟ ᱥᱮᱫ ᱫᱩᱲᱩᱵ ᱦᱩᱭᱩᱜᱼᱟ, ᱠᱚᱢ ᱥᱮ ᱠᱚᱢ 50-60 ᱦᱚᱲ ᱯᱮ ᱛᱟᱦᱮᱱ ᱠᱷᱟᱡ ᱟᱹᱰᱤ ᱢᱚᱡᱽ ᱜᱟᱞᱢᱟᱨᱟᱣ ᱦᱩᱭᱩᱜᱼᱟ᱾ ᱪᱮᱫ ᱞᱮᱠᱟ ᱟᱞᱮ ᱞᱮ ᱨᱟᱹᱠᱷᱤ ᱡᱚᱜᱟᱣ ᱫᱟᱲᱮᱭᱟᱜᱼᱟ, ᱚᱱᱟ ᱨᱮᱭᱟᱜ ᱯᱚᱱᱛᱷᱟ ᱞᱮ ᱞᱟᱜᱟᱣ ᱮᱫᱟ᱾ ᱮᱱᱛᱮ ᱛᱮᱦᱮᱧᱟᱜ ᱛᱟᱹᱨᱤᱠᱷ ᱨᱮ ᱩᱥᱟᱹᱨᱟ ᱫᱚ ᱰᱟᱢᱯᱷᱟᱨ ᱵᱟᱝ ᱮᱥᱮᱫ ᱫᱟᱲᱮᱭᱟᱜᱼᱟ᱾ ᱮᱱᱛᱮ ᱡᱚᱛᱚ ᱞᱟᱹᱴᱩ ᱢᱚᱱᱛᱨᱤ, ᱥᱚᱱᱛᱨᱤ, ᱞᱟᱹᱴᱩ ᱞᱟᱹᱴᱩ MP, MLA, ᱡᱚᱛᱚ ᱚᱯᱷᱤᱥᱟᱨ ᱠᱚᱣᱟᱜ ᱛᱮᱦᱮᱧ ᱫᱚ ᱱᱚᱣᱟ ᱦᱟᱭᱣᱟ ᱪᱟᱞᱟᱜ ᱠᱟᱱᱟ᱾ ᱮᱭᱥᱮ ᱥᱟᱫᱷᱟᱨᱚᱱ ᱞᱟᱹᱲᱦᱟᱹᱭ ᱫᱚ ᱵᱟᱝ ᱠᱟᱱᱟ ᱱᱚᱣᱟ ᱫᱚ, ᱮᱭᱥᱮ ᱛᱮᱫᱚ ᱵᱟᱵᱚ ᱫᱟᱲᱮᱭᱟᱜᱼᱟ᱾ ᱚᱱᱟ ᱤᱭᱟᱹᱛᱮ 5-6 ᱦᱟᱡᱟᱨ ᱦᱚᱲ ᱡᱮᱢᱚᱱ ᱞᱟᱜᱟᱛᱟᱨ ᱟᱵᱚ ᱚᱸᱰᱮ ᱵᱚ ᱫᱩᱲᱩᱵ ᱛᱮ ᱛᱤᱱ ᱫᱷᱟᱹᱵᱤᱡ ᱥᱚᱢᱟᱫᱷᱟᱱ ᱵᱟᱝ ᱦᱩᱭᱩᱜᱼᱟ, ᱤᱧ ᱫᱚ ᱡᱩᱢᱤ ᱡᱟᱭᱜᱟ ᱨᱮᱭᱟᱜ ᱢᱩᱣᱟᱵᱽᱡᱟ ᱤᱢᱟᱹᱧ ᱢᱮ, ᱤᱧᱟᱹᱜ ᱪᱟᱥ ᱵᱟᱝ ᱦᱩᱭᱩᱜ ᱠᱟᱱᱟ ᱚᱱᱟ ᱨᱮᱭᱟᱜ ᱵᱷᱚᱨᱛᱩᱠᱤ ᱤᱢᱟᱹᱧ ᱢᱮ, ᱤᱧᱟᱹᱜ ᱡᱩᱢᱤ ᱡᱟᱭᱜᱟ ᱪᱟᱞᱟᱜ ᱠᱟᱱᱟ ᱚᱱᱟ ᱨᱮᱭᱟᱜ ᱢᱩᱣᱟᱵᱽᱡᱟ ᱡᱮᱢᱚᱱᱤᱧ ᱧᱟᱢ᱾ ᱟᱨ ᱚᱲᱟᱜ ᱫᱩᱣᱟᱹᱨ ᱵᱮᱱᱟᱣ ᱟᱹᱧ ᱢᱮ, ᱤᱧᱟᱜ ᱡᱟᱭᱜᱟ ᱛᱤᱱᱟᱹᱜ ᱮᱢ ᱠᱷᱚᱞᱮᱫ ᱠᱟᱱᱟ, ᱚᱱᱟ ᱥᱟᱢᱴᱟᱞ ᱠᱟᱹᱛᱤᱧ ᱢᱮ, ᱡᱮᱢᱚᱱ ᱜᱟᱯᱟ ᱫᱚ ᱟᱨᱦᱚᱸ ᱠᱚᱭᱞᱟ ᱩᱰᱩᱠ ᱵᱷᱟᱜᱟᱣ ᱠᱟᱛᱮ ᱡᱮᱢᱚᱱ ᱚᱱᱟ ᱡᱟᱭᱜᱟ ᱨᱮ ᱤᱧᱤᱧ ᱪᱟᱥ ᱫᱟᱲᱮᱭᱟᱜ ᱟᱨ ᱤᱧᱤᱧ ᱟᱨᱡᱟᱣ ᱫᱟᱲᱮᱭᱟᱜ, ᱡᱮᱢᱚᱱ ᱤᱧ ᱨᱮᱱ ᱜᱤᱫᱟᱹᱨ ᱯᱤᱫᱟᱹᱨ ᱠᱚᱧ ᱧᱩ ᱞᱚᱞᱚ ᱦᱚᱪᱚ ᱠᱚ᱾ ᱟᱨ ᱵᱟᱠᱷᱟᱡ ᱫᱚ ᱛᱮᱦᱮᱧ ᱱᱚᱣᱟ ᱡᱩᱢᱤ ᱡᱚᱛᱚ ᱪᱟᱵᱟᱜ ᱠᱟᱱᱟ, ᱟᱨ ᱜᱟᱯᱟ ᱫᱚ ᱟᱯᱮ ᱫᱚ ᱧᱮᱯᱮᱞ ᱦᱚᱸ ᱵᱟᱯᱮ ᱧᱮᱯᱮᱞ ᱧᱟᱯᱟᱢᱚᱜᱼᱟ᱾ ᱩᱰᱩᱠ ᱫᱩᱣᱟᱹᱨ ᱨᱮᱱ ᱦᱚᱲ ᱞᱟᱡ ᱠᱷᱟᱹᱛᱤᱨ ᱛᱮ ᱚᱠᱚᱭ ᱫᱚ ᱵᱚᱨᱫᱷᱚᱢᱟᱱᱮ ᱪᱟᱞᱟᱣᱱᱟ, ᱚᱠᱚᱭ ᱫᱚ ᱦᱟᱱᱛᱮ ᱢᱤᱡᱳᱨᱟᱢᱮ ᱪᱟᱞᱟᱣᱱᱟ, ᱚᱠᱚᱭ ᱫᱚ ᱪᱷᱚᱛᱛᱤᱥᱜᱚᱲᱮ ᱪᱟᱞᱟᱣᱱᱟ, ᱚᱠᱚᱭ ᱫᱚ ᱟᱱᱫᱷᱨᱟ ᱯᱨᱚᱫᱮᱥᱮ ᱪᱟᱞᱟᱣᱱᱟ, ᱚᱱᱮ ᱚᱱᱠᱟ ᱯᱮ ᱟᱫ ᱪᱟᱵᱟᱜᱼᱟ᱾ ᱡᱮᱞᱮᱠᱟ ᱛᱮᱦᱮᱧᱟᱜ ᱛᱟᱹᱨᱤᱠᱷ ᱨᱮ ᱱᱚᱣᱟ ᱫᱩᱢᱠᱟᱹ ᱢᱟᱥᱟᱱᱡᱳᱲ ᱰᱮᱢ ᱨᱮᱱ ᱦᱚᱲ ᱠᱚ ᱟᱫ ᱪᱟᱵᱟᱣ ᱠᱟᱱᱟ, ᱩᱱᱠᱩ ᱵᱟᱹᱱᱩᱜ ᱠᱚᱣᱟ᱾ ᱢᱤᱫᱴᱤᱡ ᱵᱟᱨᱭᱟ ᱢᱮᱱᱟᱜ ᱠᱚ ᱠᱷᱟᱡ ᱟᱹᱞᱤᱥᱟᱱ ᱵᱤᱞᱰᱤᱝ ᱛᱟᱭᱱᱚᱢ ᱨᱮ ᱡᱷᱩᱯᱲᱤ ᱠᱚ ᱵᱮᱱᱟᱣ ᱟᱠᱟᱫᱟ᱾ ᱟᱨ ᱚᱱᱟ ᱡᱷᱩᱯᱲᱤ ᱨᱮ ᱩᱱᱠᱩ ᱠᱚ ᱛᱟᱦᱮᱱ ᱠᱟᱱᱟ᱾ ᱡᱩᱢᱤ ᱡᱟᱭᱜᱟ ᱫᱚ ᱩᱱᱩᱢ ᱪᱟᱵᱟᱭᱮᱱ ᱛᱟᱠᱚᱣᱟ᱾ ᱟᱫᱚᱢ ᱠᱚᱫᱚ ᱨᱤᱠᱥᱟ ᱠᱚ ᱪᱟᱞᱟᱣ ᱮᱫᱟ, ᱟᱫᱚᱢ ᱠᱚᱫᱚ ᱫᱷᱟᱹᱭ ᱵᱩᱲᱦᱤ ᱠᱚ ᱠᱟᱹᱢᱤ ᱠᱟᱱᱟ, ᱟᱫᱚᱢ ᱠᱚᱫᱚ ᱦᱳᱴᱮᱞ ᱨᱮ ᱛᱷᱟᱹᱨᱤ ᱵᱟᱹᱴᱤ ᱯᱟᱛᱲᱟ ᱠᱚ ᱜᱤᱰᱤᱭᱮᱫᱟ᱾ ᱱᱚᱜᱼᱚ ᱱᱚᱝᱠᱟ ᱛᱮ ᱩᱱᱠᱩ ᱠᱚ ᱡᱤᱣᱮᱫᱚᱜ ᱠᱟᱱᱟ᱾ ᱱᱚᱣᱟ ᱫᱚ ᱥᱟᱹᱨᱤᱭᱟᱜ ᱠᱟᱱᱟ᱾ ᱤᱱᱟᱹ ᱦᱟᱞᱚᱛ ᱱᱚᱰᱮ ᱦᱮᱡ ᱥᱮᱴᱮᱨ ᱟᱠᱟᱱᱟ᱾ ᱚᱱᱟ ᱤᱭᱟᱹᱛᱮ ᱛᱤᱦᱤᱧ ᱢᱚᱠᱟᱵᱟᱞᱟᱭ ᱦᱩᱭᱩᱜᱼᱟ᱾ ᱟᱨ ᱡᱳᱨ ᱜᱟᱞᱟ ᱟᱯᱮ ᱯᱮ ᱢᱮᱱᱟ, ᱴᱷᱤᱠ ᱜᱮᱭᱟ, ᱟᱢ ᱠᱚᱭᱞᱟᱢ ᱩᱰᱩᱠ ᱠᱮᱫᱟ, ᱡᱟᱦᱟᱸᱭᱴᱟᱜ ᱠᱳᱢᱯᱟᱱᱤ ᱜᱮ, ᱡᱮᱢᱚᱱ ᱤᱧᱟᱹᱜ ᱡᱟᱭᱜᱟ ᱠᱷᱚᱱ ᱩᱰᱩᱠᱮᱫ ᱠᱟᱱ 60% ᱤᱧ ᱦᱚᱸ ᱞᱟᱵᱷ ᱤᱧ ᱦᱟᱛᱟᱣᱟ᱾ ᱟᱢ ᱛᱤᱱᱟᱹᱜ ᱮᱢ ᱞᱟᱵᱷ ᱫᱟ, ᱤᱧ ᱦᱚᱸ ᱩᱱᱟᱹᱜ ᱜᱮ ᱞᱟᱵᱷ ᱤᱢᱟᱹᱧ ᱢᱮ, ᱢᱩᱟᱣᱡᱟ ᱤᱢᱟᱹᱧ ᱢᱮ, ᱯᱩᱱᱚᱨᱵᱟᱥ ᱤᱢᱟᱹᱧ ᱢᱮ, ᱡᱟᱭᱜᱟ ᱵᱚᱫᱚᱞ ᱡᱟᱭᱜᱟ ᱤᱢᱟᱹᱧ ᱢᱮ, ᱟᱨ ᱵᱟᱠᱷᱟᱱ ᱵᱟᱹᱧ ᱟᱲᱟᱜ ᱮᱫᱟ ᱤᱧ ᱫᱚ᱾ ᱟᱫᱚ ᱚᱱᱟ ᱤᱭᱟᱹᱛᱮ ᱱᱩᱭ ᱦᱮᱢᱚᱱᱛ ᱥᱚᱨᱮᱱ ᱦᱚᱸ ᱢᱮᱱ ᱠᱟᱣᱫᱮᱭᱟ, ᱦᱟᱠᱚ ᱯᱟᱠᱚ, ᱟᱢ ᱫᱚ ᱡᱷᱟᱲᱠᱷᱚᱸᱰ ᱦᱟᱭ ᱠᱳᱨᱴ ᱮ ᱟᱫᱮᱥ ᱠᱮᱫᱟ, ᱯᱮᱥᱟ ᱠᱟᱹᱱᱩᱱ ᱵᱮᱱᱟᱣ ᱢᱮ, ᱩᱥᱟᱹᱨᱟ ᱞᱟᱹᱜᱩᱭ ᱢᱮ᱾ ᱱᱤᱛ ᱫᱷᱟᱹᱵᱤᱡ ᱵᱟᱭ ᱞᱟᱹᱜᱩ ᱟᱠᱟᱫᱟ, ᱠᱷᱟᱹᱞᱤ ᱠᱚᱞᱚᱢᱮ ᱚᱞ ᱠᱟᱛᱮ ᱦᱟᱭ ᱠᱳᱨᱴ ᱨᱮ ᱡᱚᱢᱟᱣ ᱟᱠᱟᱫᱟ, ᱵᱮᱱᱟᱣ ᱠᱟᱱᱟᱞᱮ᱾ 4-5 ᱢᱟᱹᱦᱱᱟᱹ ᱠᱷᱚᱡ ᱠᱚ ᱵᱮᱱᱟᱣ ᱠᱟᱱᱟ, ᱱᱤᱛ ᱫᱷᱟᱹᱵᱤᱡ ᱵᱟᱠᱚ ᱵᱮᱱᱟᱣ ᱥᱟᱹᱛ ᱠᱟᱱᱟ᱾ ᱟᱨ ᱚᱱᱟ ᱯᱮᱥᱟ ᱠᱟᱹᱱᱩᱱ ᱨᱮᱭᱟᱜ ᱟᱭᱤᱱ ᱫᱚ ᱠᱟᱱᱟ, ᱟᱛᱳ ᱨᱮᱱ ᱦᱚᱲ ᱠᱚ ᱱᱤᱨᱱᱚᱭᱟ ᱚᱸᱰᱮ ᱠᱷᱟᱫᱟᱱ ᱦᱩᱭᱩᱜᱼᱟ ᱥᱮ ᱵᱟᱝ ᱦᱩᱭᱩᱜᱼᱟ᱾ ᱜᱨᱟᱢ ᱥᱚᱵᱷᱟᱭᱟᱠᱚ, ᱟᱨ ᱜᱨᱟᱢ ᱥᱚᱵᱷᱟ ᱨᱮ ᱯᱟᱥᱚᱜᱼᱟ, ᱛᱚᱵᱮ ᱟᱹᱱᱤᱡ ᱜᱮ ᱡᱟᱦᱟᱸᱭ ᱠᱳᱢᱯᱟᱱᱤ ᱚᱸᱰᱮ ᱡᱟᱸᱜᱟᱭ ᱞᱟᱫᱮ ᱫᱟᱲᱮᱭᱟᱜᱼᱟ, ᱟᱨ ᱵᱟᱠᱷᱟᱡ ᱫᱚ ᱵᱟᱭ ᱨᱟᱠᱟᱵ ᱫᱟᱲᱮᱭᱟᱜᱼᱟ᱾ ᱱᱚᱜᱼᱚ ᱱᱚᱝᱠᱟᱱᱟᱜ ᱟᱹᱱ ᱠᱟᱹᱱᱩᱱ ᱱᱤᱛ ᱫᱷᱟᱹᱵᱤᱡ ᱵᱟᱝ ᱵᱮᱱᱟᱣ ᱠᱟᱱᱟ᱾ ᱚᱱᱟ ᱤᱭᱟᱹᱛᱮ ᱛᱮᱦᱮᱧ ᱟᱯᱮ ᱟᱨᱦᱚᱸ ᱡᱮᱢᱚᱱ ᱦᱤᱡᱩᱜ ᱠᱟᱱ ᱚᱠᱛᱮ ᱨᱮ ᱡᱟᱸᱠ ᱡᱚᱢᱚᱠ ᱥᱮᱞᱮᱫ ᱟᱯᱮ ᱯᱮ ᱛᱤᱸᱜᱩ ᱫᱟᱲᱟᱢ ᱫᱟᱲᱮᱭᱟᱜᱼᱟ ᱟᱨ ᱚᱱᱠᱟᱱᱟᱜ ᱵᱚᱱ ᱵᱤᱨᱳᱫᱷ ᱫᱟᱲᱮᱭᱟᱜᱼᱟ, ᱛᱚᱵᱮ ᱟᱹᱱᱤᱡ ᱜᱮ ᱟᱵᱚᱣᱟᱜ ᱦᱚᱠ ᱟᱨ ᱚᱫᱷᱤᱠᱟᱨ ᱫᱚᱵᱚᱱ ᱧᱟᱢᱟ᱾ ᱛᱮᱦᱮᱧ ᱟᱵᱚᱣᱟᱜ ᱥᱤᱫᱟᱹ ᱠᱟᱹᱱᱦᱩ, ᱪᱟᱸᱫᱽ ᱵᱷᱟᱭᱨᱳ, ᱯᱷᱩᱞᱳ ᱡᱷᱟᱱᱳ, ᱡᱩᱫᱤ ᱩᱱᱠᱩᱣᱟᱜ ᱞᱟᱹᱲᱦᱟᱹᱭ ᱛᱮ ᱩᱱᱠᱩ ᱠᱚ ᱜᱚᱡ ᱮᱱ, ᱚᱱᱟᱛᱮ ᱱᱚᱣᱟ ᱥᱟᱱᱛᱟᱲ ᱯᱟᱨᱜᱟᱱᱟ ᱴᱮᱱᱮᱱᱥᱤ ᱮᱠᱴ ᱚᱞ ᱮᱱ, ᱩᱱᱠᱩ ᱵᱟᱠᱚ ᱜᱚᱡ ᱞᱮᱱᱠᱷᱟᱱ ᱛᱤᱦᱤᱧ ᱟᱵᱚᱣᱟᱜ ᱱᱟᱢᱚ ᱱᱤᱥᱟᱱ ᱜᱮ ᱵᱟᱝ ᱛᱟᱦᱮᱸ ᱠᱚᱜᱼᱟ᱾ ᱚᱱᱟ ᱤᱭᱟᱹᱛᱮ ᱛᱤᱦᱤᱧ ᱟᱢ ᱮᱭᱥᱮ ᱛᱮᱦᱚᱸᱢ ᱜᱚᱡᱚᱜ ᱠᱟᱱ ᱜᱮᱭᱟ, ᱵᱮᱜᱚᱨ ᱡᱚᱢ ᱛᱮᱢ ᱜᱚᱡᱚᱜ ᱠᱟᱱᱟ, ᱛᱚ ᱞᱟᱹᱲᱦᱟᱹᱭ ᱠᱟᱛᱮᱢ ᱜᱚᱡ ᱞᱮᱱᱠᱷᱟᱱ ᱟᱢ ᱨᱮᱱ ᱜᱤᱫᱽᱨᱟᱹᱭ ᱢᱮᱱᱟ, "ᱤᱧ ᱵᱟᱵᱟᱭ ᱞᱟᱹᱲᱦᱟᱹᱭ ᱞᱮᱱᱟ", ᱚᱱᱟ ᱤᱭᱟᱹᱛᱮ ᱛᱤᱦᱤᱧ ᱱᱚᱣᱟ ᱡᱩᱢᱤ ᱡᱟᱭᱜᱟ ᱨᱟᱹᱠᱷᱩ ᱠᱟᱱᱟ᱾ ᱡᱮᱞᱮᱠᱟ ᱥᱤᱫᱟᱹ ᱠᱟᱹᱱᱦᱩ ᱞᱟᱹᱲᱦᱟᱹᱭ ᱠᱟᱛᱮ ᱩᱱᱠᱤᱱ ᱫᱚ ᱟᱹᱱ ᱠᱤᱱ ᱧᱟᱢ ᱦᱚᱪᱚ ᱠᱮᱫᱟ, ᱚᱱᱠᱟ ᱜᱮ ᱛᱤᱦᱤᱧ ᱟᱵᱚ ᱦᱚᱸ ᱞᱟᱹᱲᱦᱟᱹᱭ ᱦᱩᱭᱩᱜ ᱛᱟᱵᱚᱱᱟ᱾ ᱩᱱᱠᱤᱱᱟᱜ ᱡᱟᱸᱜᱟ ᱯᱟᱸᱡᱟ ᱨᱮ ᱟᱵᱚ ᱪᱟᱞᱟᱜ ᱦᱩᱭᱩᱜ ᱛᱟᱵᱚᱱᱟ ᱛᱤᱦᱤᱧ, ᱟᱨ ᱵᱟᱠᱷᱟᱱ ᱡᱤᱣᱮᱫ ᱨᱮᱭᱟᱜ ᱚᱫᱷᱤᱠᱟᱨ ᱜᱮ ᱵᱟᱹᱱᱩᱜ ᱛᱟᱵᱚᱱᱟ᱾ ᱟᱵᱚ ᱵᱚ ᱦᱚᱭ ᱵᱷᱟᱨᱰᱳ ᱞᱮᱠᱟ ᱟᱵᱚ ᱚᱠᱟ ᱥᱮᱫ ᱛᱮᱵᱚ ᱚᱴᱟᱝᱚᱜᱼᱟ᱾ ᱟᱫᱚ ᱟᱭᱢᱟ ᱥᱚᱢᱚᱭ ᱵᱟᱹᱱᱩᱜᱼᱟ, ᱱᱤᱛᱚᱜ ᱟᱨᱦᱚᱸ ᱵᱤᱰᱤᱳ ᱢᱮᱢᱳᱨᱮᱱᱰᱟᱢ ᱮᱢᱟᱣᱟᱭᱟ, ᱱᱤᱛ ᱫᱷᱟᱹᱵᱤᱡ ᱦᱚᱦᱚ ᱵᱟᱠᱚ ᱦᱮᱡ ᱟᱠᱟᱱᱟ᱾ ᱚᱱᱟ ᱤᱭᱟᱹᱛᱮ ᱱᱤᱭᱟᱹ ᱠᱷᱟᱴᱚ ᱜᱮ ᱨᱚᱲ ᱠᱟᱛᱮ ᱤᱧᱟᱹᱜ ᱠᱟᱛᱷᱟᱧ ᱢᱩᱪᱟᱹᱫ ᱠᱮᱫᱟ᱾ ᱡᱚᱛᱚ ᱠᱚ ᱟᱨᱦᱚᱸ ᱤᱧ ᱥᱮᱫ ᱠᱷᱚᱱ ᱟᱹᱰᱤ ᱜᱩᱱ ᱢᱟᱱ ᱡᱚᱦᱟᱨᱤᱧ ᱮᱢᱟ ᱯᱮ ᱠᱟᱱᱟ᱾ ᱴᱷᱤᱠ ᱜᱮᱭᱟ, ᱦᱮᱸ᱾